ᱡᱤᱵᱚᱱ ᱨᱮᱭᱟᱜ ᱜᱚᱱᱚᱝ ᱫᱚ ᱛᱤᱱᱟᱹᱜ? ᱢᱤᱫᱴᱟᱝ ᱢᱮᱨᱚᱢ, ᱵᱟᱨᱭᱟ ᱰᱟᱹᱝᱨᱤ, ᱢᱤᱫ ᱦᱚᱲᱟᱜ ᱨᱟᱹᱥᱠᱟᱹ, ᱪᱮ ᱚᱲᱟᱜ ᱦᱚᱲᱟᱜ ᱢᱮᱫ ᱫᱟᱜ? ᱢᱟᱥᱮ ᱟᱯᱮᱧ ᱠᱩᱞᱤᱭᱮᱫ ᱯᱮᱭᱟ, ᱞᱟᱹᱭ ᱧᱚᱜ ᱯᱮ᱾ ᱪᱮᱠᱟᱭᱮᱱᱟ? ᱛᱮᱞᱟ ᱵᱟᱹᱱᱩᱜᱼᱟ ᱱᱚᱣᱟ ᱨᱮᱭᱟᱜ? ᱡᱩᱫᱤ ᱱᱚᱣᱟ ᱨᱮᱭᱟᱜ ᱛᱮᱞᱟ ᱵᱟᱹᱱᱩᱜᱼᱟ, ᱛᱚᱵᱮ ᱪᱮᱫᱟᱜ ᱢᱚᱱᱮ ᱛᱟᱵᱚᱱ ᱤᱱᱟᱹᱜ ᱵᱤᱪᱷᱳᱠ ᱜᱚᱫᱚᱜᱼᱟ ᱡᱮ ᱟᱵᱚ ᱱᱤᱡᱮᱨᱟᱜ ᱛᱤ ᱛᱮᱜᱮ ᱱᱤᱡᱮᱨᱟᱜ ᱡᱤᱵᱚᱱ ᱵᱚᱱ ᱦᱟᱛᱟᱣ ᱜᱚᱫᱮᱜᱼᱟ ᱟᱨ ᱮᱴᱟᱜ ᱦᱚᱲᱟᱜ ᱵᱟᱨᱮ ᱛᱮᱫᱚ ᱪᱮᱫ ᱦᱚᱸ ᱵᱟᱵᱚᱱ ᱩᱭᱦᱟᱹᱨᱮᱜᱼᱟ? ᱡᱚᱦᱟᱨ ᱜᱮ, ᱤᱧ ᱯᱤᱝᱠᱤ ᱦᱟᱸᱥᱫᱟ᱾ ᱛᱮᱦᱮᱧᱟᱜ ᱵᱷᱤᱰᱤᱭᱳ ᱨᱮ ᱟᱯᱮᱧ ᱞᱟᱹᱭ ᱥᱚᱫᱚᱨ ᱟᱯᱮᱭᱟ ᱡᱮ ᱪᱮᱫᱟᱜ ᱟᱵᱚᱣᱟᱜ ᱢᱚᱱᱮ ᱵᱤᱪᱷᱳᱠᱚᱜᱼᱟ ᱟᱨ ᱚᱸᱰᱮ ᱠᱷᱚᱱ ᱫᱚ ᱟᱵᱚ ᱪᱤᱠᱟᱹ ᱛᱮᱵᱚᱱ ᱚᱰᱚᱠᱚᱜᱼᱟ᱾ ᱞᱟᱡ ᱦᱟᱹᱥᱩ, ᱵᱚᱦᱚᱜ ᱦᱟᱹᱥᱩ, ᱯᱤᱱ ᱦᱚᱸ ᱜᱩᱛᱩ ᱜᱚᱫᱚᱜᱼᱟ ᱪᱮ? ᱮᱱᱠᱷᱟᱱ ᱫᱚ ᱜᱚᱴᱟ ᱚᱲᱟᱜ ᱵᱚᱱ ᱫᱟᱹᱲ ᱟᱹᱪᱩᱨᱚᱜᱼᱟ ᱟᱨ ᱡᱚᱛᱚ ᱦᱚᱲ ᱵᱚᱱ ᱞᱟᱹᱭ ᱟᱠᱚᱣᱟ, "ᱢᱟᱥᱮ, ᱢᱟᱥᱮ, ᱦᱟᱹᱥᱩᱭᱤᱧ ᱠᱟᱱ ᱫᱚ ᱩᱱᱟᱹᱜ ᱥᱚᱠᱛᱚ᱾" ᱛᱚᱵᱮ ᱢᱚᱱᱮ ᱨᱮᱭᱟᱜ ᱠᱟᱛᱷᱟ ᱪᱮᱫᱟᱜ ᱵᱟᱵᱚᱱ ᱞᱟᱹᱭ ᱫᱟᱲᱮᱭᱟᱜᱼᱟ? ᱪᱮᱫᱟᱜ ᱵᱟᱵᱚᱱ ᱞᱟᱹᱭ ᱥᱚᱫᱚᱨᱟ ᱦᱚᱲ ᱥᱟᱢᱟᱝ ᱨᱮ? ᱚᱠᱚᱭ ᱴᱷᱮᱱ ᱵᱚᱱ ᱵᱚᱛᱚᱨᱚᱜ ᱠᱟᱱᱟ? ᱪᱮ ᱚᱠᱚᱭ ᱵᱚᱱ ᱞᱟᱡᱟᱣᱟᱭ ᱠᱟᱱᱟ? ᱟᱭᱳ ᱵᱟᱵᱟ ᱴᱷᱮᱱ ᱪᱮ ᱜᱟᱛᱮ ᱴᱷᱮᱱ? ᱵᱟᱵᱟ ᱴᱷᱮᱱᱮᱢ ᱞᱟᱡᱟᱜ ᱠᱟᱱᱟ? ᱩᱱᱤ ᱵᱟᱵᱟ ᱴᱷᱮᱱ, ᱡᱟᱦᱟᱸᱭ ᱟᱢ 2ᱴᱟ ᱧᱤᱫᱟᱹ ᱠᱚᱞ ᱠᱟᱛᱮ ᱱᱚᱣᱟ ᱢᱮᱛᱟᱭ ᱠᱟᱱᱟ ᱡᱮ, "ᱵᱟᱵᱟ, ᱡᱚᱵᱚᱨᱡᱚᱥᱛᱤ ᱜᱟᱛᱮ ᱠᱚ ᱧᱩ ᱚᱪᱚ ᱠᱤᱫᱤᱧᱟ, ᱱᱤᱛᱚᱝ ᱢᱟ ᱵᱩᱞ ᱜᱤᱧ ᱵᱩᱡᱷᱟᱹᱣᱮᱜᱼᱟ, ᱢᱟᱥᱮ ᱪᱮᱫ ᱤᱧ ᱪᱤᱠᱟᱹᱭᱟ?" ᱪᱮ ᱩᱱᱤ ᱟᱭᱳᱢ ᱵᱚᱛᱚᱨᱟᱭ ᱠᱟᱱᱟ, ᱡᱟᱦᱟᱸᱭ ᱟᱢ ᱯᱨᱚᱛᱷᱚᱢ ᱫᱷᱟᱣ ᱢᱟᱥᱤᱠ ᱫᱷᱚᱨᱚᱢ ᱦᱩᱭ ᱡᱚᱦᱚᱜ ᱨᱟᱜ ᱨᱟᱜ ᱠᱟᱛᱮ ᱟᱡ ᱴᱷᱮᱱᱮᱢ ᱦᱮᱡ ᱮᱱᱟ ᱟᱨᱮᱢ ᱢᱮᱛᱟᱭ ᱠᱟᱱᱟ, "ᱢᱟᱥᱮᱧ ᱪᱤᱠᱟᱹᱜ ᱠᱟᱱᱟ?" ᱪᱮ ᱩᱱᱤ ᱜᱟᱛᱮᱢ ᱵᱚᱛᱚᱨᱟᱭ ᱠᱟᱱᱟ, ᱡᱟᱦᱟᱸᱭ ᱥᱟᱶ ᱟᱢ ᱯᱨᱚᱛᱷᱚᱢ ᱫᱷᱟᱣ ᱥᱤᱜᱨᱮᱴ ᱧᱩᱢ ᱪᱮᱫ ᱞᱮᱱᱟ? ᱪᱮ ᱩᱱᱤ ᱜᱟᱛᱮᱢ ᱵᱚᱛᱚᱨᱟᱭ ᱠᱟᱱᱟ, ᱡᱟᱦᱟᱸᱭ ᱥᱟᱶ ᱟᱢ ᱯᱨᱚᱛᱷᱚᱢ ᱫᱷᱟᱣ ᱟᱢᱟᱜ ᱯᱷᱮᱵᱟᱨᱮᱴ ᱥᱴᱨᱮᱯ ᱵᱟᱞᱟ ᱵᱨᱟ ᱠᱤᱨᱤᱧᱮᱢ ᱪᱟᱞᱟᱣ ᱞᱮᱱᱟ ᱛᱟᱦᱮᱸᱫ? ᱢᱮᱞᱮᱨᱤᱭᱟ, ᱰᱟᱭᱨᱤᱭᱟ, ᱠᱮᱱᱥᱟᱨ, ᱱᱚᱣᱟ ᱦᱟᱜ ᱵᱟᱨᱮᱛᱮ ᱡᱚᱛᱚ ᱦᱚᱲ ᱥᱟᱶ ᱜᱮᱵᱚᱱ ᱠᱟᱛᱷᱟᱜᱼᱟ, ᱰᱚᱠᱴᱚᱨ ᱴᱷᱮᱱ ᱦᱚᱸᱵᱚᱱ ᱪᱟᱞᱟᱜᱼᱟ᱾ ᱛᱚᱵᱮ ᱢᱮᱱᱴᱟᱞ ᱦᱮᱞᱛᱷ ᱛᱟᱵᱚᱱ ᱩᱱᱟᱹᱜ ᱮᱯᱷᱮᱠᱴ ᱟᱠᱟᱱᱟ, ᱚᱱᱟ ᱪᱮᱫ ᱞᱟᱹᱜᱤᱫ ᱵᱟᱵᱚᱱ ᱪᱟᱨᱪᱟᱭᱟ ᱡᱟᱦᱟᱸᱭ ᱥᱟᱶ, ᱪᱮ ᱰᱟᱠᱴᱚᱨ ᱴᱷᱮᱱ ᱦᱚᱸ ᱵᱟᱵᱚᱱ ᱪᱟᱞᱟᱜᱼᱟ? ᱱᱚᱣᱟ ᱞᱟᱡᱟᱣ ᱵᱚᱛᱚᱨ ᱠᱷᱟᱹᱛᱤᱨ ᱛᱮᱜᱮ ᱱᱚᱣᱟ ᱥᱚᱢᱚᱥᱥᱟ ᱟᱹᱰᱤ ᱢᱟᱨᱟᱝ ᱟᱠᱟᱱᱟ ᱱᱮᱛᱟᱨ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱵᱟᱰᱟᱭᱟᱯᱮ? ᱱᱚᱣᱟ ᱦᱟᱜ ᱵᱟᱨᱮᱛᱮ ᱚᱠᱚᱭ ᱦᱚᱸ ᱵᱟᱵᱚᱱ ᱜᱟᱞᱢᱟᱨᱟᱣᱟ᱾ ᱵᱟᱹᱠᱤ ᱱᱤᱛᱚᱝ ᱥᱚᱢᱚᱭ ᱦᱮᱡ ᱮᱱᱟ ᱡᱮ ᱱᱚᱣᱟ ᱦᱟᱜ ᱵᱟᱨᱮᱛᱮ ᱟᱵᱚ ᱠᱷᱩᱞ ᱠᱟᱛᱮᱫ ᱵᱚᱱ ᱜᱟᱞᱢᱟᱨᱟᱣ ᱢᱟ᱾ ᱪᱤᱠᱟᱹᱛᱮ ᱠᱤ ᱟᱵᱚ ᱧᱮᱞᱮᱫ ᱜᱮᱭᱟ ᱵᱚᱱ, ᱥᱩᱥᱟᱱᱛ ᱥᱤᱝ ᱨᱟᱡᱽᱯᱩᱛ ᱞᱮᱠᱟᱱ ᱥᱟᱠᱥᱮᱥᱯᱷᱩᱞ ᱮᱠᱴᱚᱨ ᱡᱩᱫᱤ ᱥᱩᱥᱟᱭᱤᱰ ᱫᱟᱲᱮᱭᱟᱜᱼᱟᱭ, ᱮᱱᱠᱷᱟᱱ ᱟᱱᱥᱟᱠᱥᱮᱥᱯᱷᱩᱞ ᱦᱚᱲ ᱫᱚ ᱪᱮᱫ ᱠᱚ ᱪᱤᱠᱟᱹᱭᱟ? ᱠᱟᱛᱷᱟ ᱫᱚ ᱥᱟᱠᱥᱮᱥᱯᱷᱩᱞ ᱪᱮ ᱟᱱᱥᱟᱠᱥᱮᱥᱯᱷᱩᱞᱟᱜ ᱫᱚ ᱵᱟᱝ ᱠᱟᱱᱟ ᱱᱚᱰᱮ ᱫᱚ᱾ ᱠᱟᱛᱷᱟ ᱫᱚ ᱠᱟᱱᱟ ᱡᱮ ᱟᱢ ᱢᱮᱱᱴᱟᱞᱤ ᱛᱤᱱᱟᱹᱜ ᱮᱢ ᱥᱴᱨᱚᱝᱟ ᱟᱨ ᱟᱢᱟᱜ ᱟᱥᱯᱟᱥ ᱨᱮᱭᱟᱜ ᱵᱟᱛᱟᱵᱚᱨᱚᱱ ᱪᱮᱫ ᱞᱮᱠᱟᱱ ᱜᱮᱭᱟ, ᱟᱢᱨᱮᱱ ᱯᱷᱨᱮᱱᱰ ᱥᱟᱨᱠᱮᱞ ᱟᱨ ᱟᱢᱨᱮᱱ ᱯᱷᱮᱢᱤᱞᱤ ᱛᱤᱱᱟᱹᱜ ᱥᱟᱯᱳᱨᱴ ᱢᱮᱭᱟ ᱠᱚ ᱟᱢ ᱜᱮ᱾ ᱫᱮᱞᱟ, ᱛᱮᱦᱮᱧ ᱛᱮᱦᱮᱧ ᱫᱚ ᱤᱧᱤᱧ ᱞᱟᱹᱭ ᱥᱚᱫᱚᱨ ᱟᱯᱮᱭᱟ ᱡᱮ ᱰᱤᱯᱨᱮᱥᱚᱱ ᱨᱮᱱᱟᱜ ᱢᱮᱱ ᱨᱤᱡᱮᱱ ᱠᱚᱫᱚ ᱪᱮᱫ ᱠᱟᱱᱟ᱾ ᱟᱨ ᱦᱳᱭ, ᱟᱯᱮ ᱟᱹᱰᱤ ᱰᱷᱮᱨ ᱟᱨᱴᱤᱠᱮᱞ ᱯᱮ ᱯᱟᱲᱦᱟᱣ ᱟᱠᱟᱫᱼᱟ ᱪᱮ ᱯᱮ ᱧᱮᱞ ᱟᱠᱟᱫᱼᱟ, ᱵᱟᱹᱠᱤ ᱛᱮᱦᱮᱧ ᱤᱧ ᱡᱟᱦᱟᱸ ᱱᱚᱣᱟ ᱵᱷᱤᱰᱤᱭᱳ ᱨᱤᱧ ᱞᱟᱹᱭ ᱟᱯᱮ ᱠᱟᱱᱟ, ᱱᱚᱣᱟ ᱫᱚ ᱡᱚᱛᱚ ᱤᱧᱟᱹᱜ ᱯᱟᱨᱥᱚᱱᱟᱞ ᱮᱠᱥᱯᱤᱨᱤᱭᱮᱱᱥ ᱟᱨ ᱚᱵᱡᱟᱨᱵᱷᱮᱥᱚᱱ ᱨᱮᱱᱟᱜ ᱛᱷᱨᱩ ᱛᱤᱧ ᱞᱟᱹᱭ ᱟᱯᱮ ᱠᱟᱱᱟ᱾ ᱮᱠᱡᱟᱢ ᱨᱮ ᱢᱟᱨᱠᱥ ᱛᱤᱧ ᱠᱚᱢ ᱦᱮᱡ ᱮᱱᱟ, ᱪᱟᱹᱠᱨᱤ ᱵᱟᱹᱧ ᱧᱟᱢᱮᱜᱼᱟ, ᱜᱟᱨᱞᱯᱷᱨᱮᱱᱰ ᱵᱚᱭᱯᱷᱨᱮᱱᱰ ᱥᱟᱶ ᱱᱮᱭᱟᱣ ᱦᱩᱭᱱᱟ, ᱦᱚᱲᱟᱜ ᱪᱮᱛᱟᱱ ᱨᱮ ᱟᱥᱟ, ᱨᱟᱹᱜᱤ ᱦᱤᱡᱩᱜ ᱠᱟᱱᱟ, ᱟᱹᱲᱤᱥᱚᱜ ᱠᱟᱹᱱᱟᱹᱧ, ᱪᱮ ᱟᱹᱰᱤ ᱰᱷᱮᱨᱤᱧ ᱩᱭᱦᱟᱹᱨᱮᱜᱼᱟ, ᱪᱮ ᱚᱲᱟᱜ ᱦᱚᱲᱟᱜ ᱯᱨᱮᱥᱟᱨ ᱦᱮᱱᱟᱜ ᱤᱧᱟᱹᱜ ᱪᱮᱛᱟᱱ ᱨᱮ᱾ ᱱᱚᱝᱠᱟ ᱜᱮ ᱟᱨᱦᱚᱸ ᱟᱹᱰᱤ ᱰᱷᱮᱨ ᱠᱟᱨᱚᱱ ᱦᱮᱱᱟᱜᱼᱟ ᱰᱤᱯᱨᱮᱥᱚᱱᱟᱜ᱾ ᱨᱟᱹᱜᱤ, ᱟᱹᱲᱤᱥ, ᱱᱚᱣᱟ ᱠᱚᱫᱚ ᱟᱹᱰᱤ ᱠᱚᱢᱚᱱ ᱡᱤᱱᱤᱥ ᱠᱟᱱᱟ, ᱡᱩᱫᱤ ᱱᱚᱣᱟ ᱠᱤᱪᱷᱤ ᱥᱚᱢᱚᱭ ᱞᱟᱹᱜᱤᱫ ᱛᱟᱦᱮᱱ ᱠᱷᱟᱱ ᱫᱚ᱾ ᱟᱨ ᱱᱚᱣᱟ ᱫᱚ ᱠᱚᱱᱴᱤᱱᱤᱭᱩᱥᱞᱤ ᱟᱹᱰᱤ ᱫᱤᱱ ᱫᱷᱟᱹᱵᱤᱡ ᱛᱟᱦᱮᱱᱟ, ᱮᱱᱠᱷᱟᱱ ᱫᱚ ᱱᱚᱣᱟ ᱫᱚ ᱪᱤᱱᱛᱟ ᱨᱮᱭᱟᱜ ᱵᱤᱥᱚᱭ ᱵᱮᱱᱟᱜᱼᱟ, ᱪᱤᱠᱟᱹᱛᱮ ᱠᱤ ᱱᱚᱰᱮ ᱠᱷᱚᱡ ᱜᱮ ᱟᱢᱟᱜ ᱰᱤᱯᱨᱮᱥᱚᱱ ᱥᱴᱟᱨᱴᱚᱜᱼᱟ᱾ ᱡᱩᱫᱤ ᱡᱟᱦᱟᱸ ᱠᱟᱛᱷᱟ ᱪᱮ ᱡᱟᱦᱟᱸᱭ ᱦᱚᱲᱟᱜ ᱩᱭᱦᱟᱹᱨ ᱟᱢ ᱢᱚᱱᱮᱨᱮ ᱟᱹᱰᱤ ᱠᱚᱥᱴᱚᱭ ᱮᱢᱟᱢ ᱠᱟᱱᱟ, ᱮᱱᱠᱷᱟᱱ ᱫᱚ ᱟᱢ ᱫᱩᱲᱩᱵ ᱢᱮ ᱟᱨ ᱩᱭᱦᱟᱹᱨ ᱢᱮ ᱡᱮ ᱛᱮᱦᱮᱧ ᱠᱷᱚᱱ 2 ᱥᱮᱨᱢᱟ ᱯᱚᱨᱮ ᱪᱮᱫ ᱱᱩᱭ ᱦᱚᱲ ᱪᱮ ᱱᱚᱣᱟ ᱠᱟᱛᱷᱟ ᱤᱧᱟᱹᱜ ᱡᱤᱵᱚᱱ ᱨᱮ ᱡᱟᱦᱟᱸ ᱢᱟᱭᱱᱮ ᱫᱚᱦᱚᱭᱟᱭ? ᱡᱩᱫᱤ ᱵᱟᱝᱟ, ᱮᱱᱠᱷᱟᱱ ᱫᱚ ᱟᱢ ᱩᱱᱤ ᱦᱚᱲᱟᱜ ᱵᱟᱨᱮᱛᱮ ᱪᱮ ᱚᱱᱟ ᱠᱟᱛᱷᱟᱣᱟᱜ ᱵᱟᱨᱮᱛᱮ 2 ᱢᱤᱱᱤᱴ ᱠᱷᱚᱱ ᱰᱷᱮᱨ ᱟᱞᱚᱢ ᱩᱭᱦᱟᱹᱨᱟ᱾ ᱥᱠᱩᱞ ᱨᱮ 1 ᱱᱚᱢᱵᱚᱨ ᱛᱮ ᱟᱢᱟᱜ ᱯᱟᱨᱥᱮᱱᱴᱮᱡᱽ ᱛᱟᱢ ᱠᱚᱢ ᱮᱱᱟ, ᱪᱮ ᱠᱚᱞᱮᱡᱽ ᱨᱮ ᱢᱤᱫ ᱫᱤᱱ ᱛᱮ ᱟᱢᱟᱜ ᱯᱨᱚᱡᱮᱠᱴ ᱥᱟᱵᱢᱤᱥᱚᱱ ᱛᱟᱢ ᱛᱟᱭᱚᱢ ᱮᱱᱟ, ᱛᱚ ᱪᱮᱫ ᱚᱱᱟ ᱫᱚ ᱡᱤᱵᱚᱱ ᱨᱮᱭᱟᱜ ᱢᱩᱪᱟᱹᱫ ᱠᱟᱱᱟ? ᱵᱟᱝ ᱜᱮᱥᱮ᱾ ᱵᱟᱰᱟᱭ ᱯᱮ, ᱥᱠᱩᱞ ᱨᱮ ᱴᱤᱪᱟᱨ ᱛᱟᱦᱮᱸᱫ ᱢᱤᱫᱴᱟᱝ ᱠᱟᱛᱷᱟᱭ ᱪᱮᱫ ᱞᱟᱜ ᱞᱮᱭᱟ ᱡᱮ ᱟᱯᱮ ᱫᱤᱱ ᱜᱮ ᱥᱠᱩᱞ ᱠᱷᱚᱱ ᱪᱷᱩᱴᱤ ᱛᱟᱭᱚᱢ ᱚᱲᱟᱜ ᱪᱟᱞᱟᱜ ᱯᱮ ᱟᱨ ᱢᱤᱫᱴᱟᱝ ᱠᱚᱯᱤ ᱨᱮ ᱢᱤᱫ ᱯᱟᱥᱴᱟ ᱨᱮ ᱚᱞ ᱯᱮ ᱡᱮ ᱟᱯᱮ ᱛᱮᱦᱮᱧ ᱪᱮᱫ ᱪᱮᱫ ᱵᱮᱥ ᱯᱮ ᱠᱟᱹᱢᱤ ᱠᱮᱜᱼᱟ ᱟᱨ ᱪᱮᱫ ᱪᱮᱫ ᱵᱟᱹᱲᱤᱡ ᱯᱮ ᱠᱟᱹᱢᱤ ᱠᱮᱜᱼᱟ᱾ ᱤᱱᱟᱹ ᱛᱟᱭᱚᱢ ᱨᱮ ᱚᱱᱟ ᱟᱯᱮ ᱮᱱᱟᱞᱟᱭᱤᱡᱽ ᱯᱮ ᱟᱨ ᱫᱚᱥᱟᱨ ᱦᱤᱞᱳᱜ ᱠᱷᱚᱱ ᱫᱚ ᱚᱱᱟ ᱜᱟᱹᱞᱛᱤ ᱟᱨ ᱫᱚᱦᱲᱟ ᱟᱞᱚᱯᱮ ᱫᱚᱦᱨᱟᱣᱟ᱾ ᱟᱨ ᱧᱮᱞ ᱯᱮ ᱱᱟᱦᱟᱜ, ᱟᱯᱮ ᱠᱟᱹᱡ ᱠᱟᱹᱡ ᱛᱮ ᱵᱮᱥ ᱠᱟᱛᱷᱟ ᱜᱮᱯᱮ ᱪᱮᱫᱚᱜᱼᱟ ᱟᱨ ᱵᱟᱹᱲᱤᱡ ᱠᱟᱛᱷᱟ ᱠᱷᱚᱱ ᱫᱚ ᱟᱹᱰᱤ ᱡᱷᱟᱹᱞ ᱨᱮᱜᱮ ᱯᱮ ᱛᱟᱦᱮᱱᱟ᱾ ᱟᱨ ᱡᱚᱛᱚ ᱠᱷᱚᱱ ᱞᱟᱹᱠᱛᱤᱭᱟᱱ ᱵᱟᱰᱟᱭᱟᱯᱮ, ᱡᱟᱦᱟᱸᱭ ᱦᱚᱲ ᱜᱮ ᱟᱯᱮ ᱡᱩᱫᱤ ᱫᱩᱠ ᱯᱮ ᱮᱢ ᱟᱠᱟᱫ ᱛᱟᱭᱟ, ᱛᱚ ᱮᱱᱠᱷᱟᱱ ᱪᱟᱞᱟᱣ ᱠᱟᱛᱮ ᱩᱱᱤ ᱥᱚᱨᱤ ᱢᱮᱛᱟᱭ ᱯᱮ᱾ ᱟᱨ ᱡᱟᱦᱟᱸᱭ ᱦᱚᱲ ᱟᱯᱮ ᱫᱩᱠ ᱠᱚ ᱮᱢ ᱟᱠᱟᱫ ᱯᱮᱭᱟ ᱪᱮ, ᱮᱱᱠᱷᱟᱱ ᱩᱱᱤᱭᱟᱜ ᱥᱚᱨᱤ ᱦᱚᱸ ᱮᱠᱥᱮᱯᱴ ᱢᱮ᱾ ᱠᱟᱛᱷᱟ ᱵᱤᱥᱛᱤ ᱠᱟᱛᱮ ᱫᱚ ᱪᱮᱫ ᱦᱚᱸ ᱵᱟᱭ ᱧᱟᱢᱚᱜᱼᱟ᱾ ᱪᱤᱠᱟᱹᱛᱮ ᱠᱤ ᱦᱚᱲᱟᱜ ᱱᱚᱡᱚᱨ ᱨᱮ ᱡᱟᱦᱟᱸ 6 ᱠᱟᱱᱟ ᱪᱮ, ᱚᱱᱟ ᱟᱢᱟᱜ ᱱᱚᱡᱚᱨ ᱨᱮᱫᱚ 9 ᱠᱟᱱᱟ ᱯᱟᱞᱮ, ᱦᱮᱸ ᱥᱮ ᱵᱟᱝ? ᱡᱩᱫᱤ ᱢᱚᱱᱮᱨᱮ ᱟᱹᱰᱤ ᱰᱷᱮᱨ ᱠᱟᱛᱷᱟ ᱛᱟᱯᱮ ᱟᱹᱪᱩᱨᱚᱜ ᱠᱟᱱᱟ ᱟᱨ ᱟᱯᱮ ᱚᱱᱟ ᱟᱹᱰᱤ ᱜᱮ ᱯᱟᱨᱮᱥᱟᱱᱮᱫ ᱯᱮᱭᱟ, ᱮᱱᱠᱷᱟᱱ ᱪᱟᱞᱟᱣ ᱠᱟᱛᱮ ᱟᱯᱮ ᱩᱱᱤ ᱦᱚᱲ ᱥᱟᱶ ᱨᱚᱲ ᱯᱮ ᱡᱟᱦᱟᱸᱭ ᱟᱯᱮ ᱟᱹᱰᱤ ᱥᱚᱠᱛᱚ ᱯᱮ ᱯᱟᱹᱛᱭᱟᱹᱣᱟᱭᱟ᱾ ᱜᱟᱛᱮ ᱜᱮᱛᱚ ᱡᱚᱛᱚ ᱠᱷᱚᱱᱟᱜ ᱰᱷᱮᱨ ᱵᱚᱱ ᱯᱟᱹᱛᱭᱟᱹᱣ ᱟᱠᱚᱣᱟ, ᱦᱮᱸ ᱥᱮ ᱵᱟᱝᱟ? ᱛᱚ ᱟᱯᱮ ᱜᱟᱛᱮ ᱴᱷᱮᱱ ᱪᱟᱞᱟᱣ ᱠᱟᱛᱮ ᱟᱯᱮᱭᱟᱜ ᱯᱨᱚᱵᱞᱮᱢ ᱡᱟᱦᱟᱸ ᱜᱮ ᱠᱟᱱᱟ, ᱚᱱᱟ ᱰᱤᱥᱠᱟᱥ ᱯᱮ᱾ ᱪᱤᱠᱟᱹᱛᱮ ᱠᱤ ᱟᱵᱚ ᱱᱤᱡᱮ ᱛᱮᱫᱚ ᱵᱚᱱ ᱴᱷᱤᱠᱟᱹᱭᱟ ᱡᱮ ᱟᱵᱚᱣᱟᱜ ᱯᱨᱚᱵᱞᱮᱢ ᱜᱮ ᱡᱚᱛᱚ ᱠᱷᱚᱱᱟᱜ ᱢᱟᱨᱟᱝᱟ᱾ ᱡᱩᱫᱤ ᱟᱵᱚ ᱟᱵᱚᱣᱟᱜ ᱯᱨᱚᱵᱞᱮᱢ ᱥᱟᱢᱱᱮ ᱨᱤᱱᱤᱡ ᱦᱚᱲ ᱵᱚᱱ ᱞᱟᱹᱭ ᱟᱭᱟ ᱪᱮ, ᱮᱱᱠᱷᱟᱱ ᱚᱱᱟ ᱯᱨᱚᱵᱞᱮᱢ ᱫᱚ ᱟᱹᱰᱤ ᱜᱮ ᱦᱩᱰᱤᱧ ᱜᱮ ᱵᱩᱡᱷᱟᱹᱣᱟᱭ ᱟᱨ ᱚᱱᱟ ᱥᱚᱞᱤᱭᱩᱥᱚᱱ ᱦᱚᱸ ᱟᱵᱚ ᱫᱚ ᱧᱟᱢ ᱚᱰᱚᱠ ᱟᱵᱚᱱᱟ᱾ ᱪᱤᱠᱟᱹᱛᱮ ᱠᱤ ᱱᱚᱣᱟ ᱞᱟᱭᱤᱯᱷ ᱨᱮ ᱡᱚᱛᱚ ᱡᱤᱱᱤᱥᱟᱜ ᱥᱚᱞᱤᱭᱩᱥᱚᱱ ᱫᱚ ᱦᱮᱱᱟᱜ ᱜᱮᱭᱟ᱾ ᱛᱚ ᱚᱱᱟ ᱟᱞᱚ ᱩᱭᱦᱟᱹᱨᱟᱯᱮ ᱰᱷᱮᱨ᱾ ᱟᱯᱮ ᱥᱮ ᱵᱤᱡᱤ ᱛᱟᱦᱮᱱ ᱯᱮ᱾ ᱵᱤᱡᱤ ᱯᱮ ᱛᱟᱦᱮᱱᱟ ᱪᱮ, ᱮᱱᱠᱷᱟᱱ ᱡᱟᱦᱟᱸ ᱛᱤᱱᱟᱹᱜ ᱜᱮ ᱱᱮᱜᱮᱴᱤᱵᱷᱤᱴᱤ ᱦᱤᱡᱩᱜᱼᱟ ᱪᱮ ᱢᱚᱱᱮ ᱨᱮ, ᱚᱱᱟ ᱠᱚ ᱵᱟᱭ ᱦᱤᱡᱩᱜᱼᱟ᱾ ᱡᱩᱫᱤ ᱤᱧᱨᱮᱱ ᱜᱟᱛᱮᱭᱟᱜ ᱠᱟᱛᱷᱟ ᱯᱮ ᱟᱸᱡᱚᱢᱟ ᱥᱮ, ᱮᱱᱠᱷᱟᱱ ᱩᱱᱠᱩ ᱪᱮᱫ ᱢᱮᱱᱟ ᱠᱚ ᱵᱟᱰᱟᱭᱟᱯᱮ? ᱢᱮᱱᱟ ᱠᱚ, "ᱟᱢ ᱫᱚ ᱥᱚᱠᱛᱚ ᱞᱟᱡ ᱯᱮᱨᱮᱡ ᱫᱟᱠᱟ ᱡᱚᱢ ᱠᱟᱜ ᱢᱮ, ᱮᱱᱠᱷᱟᱱ ᱮᱴᱟᱜ ᱡᱤᱱᱤᱥᱟᱜ ᱩᱭᱦᱟᱹᱨ ᱜᱮ ᱛᱟᱢ ᱵᱟᱭ ᱦᱤᱡᱩᱜᱼᱟ᱾" ᱟᱨ ᱦᱳᱭ, ᱡᱩᱫᱤ ᱥᱚᱠᱛᱚ ᱜᱮ ᱟᱹᱲᱤᱥ ᱯᱮ ᱵᱩᱡᱷᱟᱹᱣᱮᱫᱼᱟ ᱪᱮ, ᱮᱱᱠᱷᱟᱱ ᱫᱚ ᱯᱞᱤᱡᱽ, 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 ᱱᱤᱡᱮ ᱛᱮᱫᱚ ᱟᱞᱚᱯᱮ ᱱᱩᱠᱥᱟᱱᱚᱜᱼᱟ᱾ ᱟᱨ ᱯᱟᱹᱨᱣᱟᱹ, ᱥᱤᱜᱨᱮᱴ, ᱚᱱᱟ ᱠᱚᱦᱚᱸ ᱵᱤᱞᱠᱩᱞ ᱟᱞᱚ ᱧᱩᱭᱟᱯᱮ᱾ ᱪᱤᱠᱟᱹᱛᱮ ᱠᱤ ᱚᱱᱟ ᱛᱮᱫᱚ ᱪᱮᱫ ᱦᱚᱸ ᱯᱚᱡᱤᱴᱤᱵᱷ ᱤᱢᱯᱮᱠᱴ ᱵᱟᱭ ᱦᱩᱭᱩᱜ ᱞᱟᱹᱜᱤᱫ, ᱩᱞᱴᱟ ᱟᱨᱦᱚᱸ ᱰᱷᱮᱨ ᱛᱟᱯᱮ ᱠᱷᱟᱨᱟᱯᱚᱜᱼᱟ ᱥᱤᱪᱩᱭᱮᱥᱚᱱ᱾ ᱟᱨ ᱱᱚᱣᱟ ᱠᱟᱛᱷᱟ ᱫᱚ ᱩᱭᱦᱟᱹᱨ ᱠᱟᱜ ᱯᱮ ᱡᱮ ᱚᱠᱟᱨᱮ ᱪᱚ ᱚᱠᱟᱨᱮ, ᱚᱠᱚᱭ ᱪᱚ ᱚᱠᱚᱭ ᱟᱯᱮ ᱟᱹᱰᱤ ᱥᱚᱠᱛᱚᱭ ᱫᱩᱞᱟᱹᱲ ᱯᱮᱭᱟ᱾ ᱟᱨ ᱡᱩᱫᱤ ᱟᱯᱮ ᱵᱟᱭ ᱪᱟᱱᱥ ᱱᱤᱝᱠᱟ ᱯᱮ ᱴᱷᱤᱠᱟᱹᱭᱟ ᱡᱮ ᱤᱧ ᱫᱚ ᱚᱠᱚᱭ ᱦᱚᱸ ᱵᱟᱠᱚ ᱫᱩᱞᱟᱹᱲᱤᱧᱟ, ᱛᱚᱵᱮ ᱪᱤᱠᱟᱹᱭᱮᱱᱟ? ᱟᱯᱮ ᱱᱤᱡᱮ ᱛᱮᱢᱟ ᱯᱮ ᱫᱩᱞᱟᱹᱲ ᱜᱮᱭᱟ ᱪᱮ? ᱥᱮᱞᱯᱷ ᱞᱟᱵᱷ ᱦᱚᱸ ᱢᱤᱫᱴᱟᱝ ᱡᱤᱱᱤᱥ ᱠᱟᱱᱟ᱾ ᱱᱤᱡᱮ ᱛᱮ ᱫᱩᱞᱟᱹᱲ ᱯᱮ᱾ ᱦᱚᱲ ᱫᱚ ᱫᱩᱞᱟᱹᱲ ᱠᱮᱫ ᱠᱚ ᱵᱟᱠᱚ ᱫᱩᱞᱟᱹᱲ ᱠᱮᱫ, ᱟᱢ ᱠᱷᱩᱫ ᱠᱚ ᱱᱤᱡᱮ ᱛᱮᱜᱮ ᱫᱩᱞᱟᱹᱲᱚᱜ ᱢᱮ᱾ ᱪᱤᱠᱟᱹᱛᱮ ᱠᱤ ᱟᱢ ᱜᱮᱢ ᱵᱟᱰᱟᱭᱟᱢ ᱡᱮ ᱟᱢ ᱪᱮᱫ ᱞᱮᱠᱟᱱ ᱦᱚᱲ ᱠᱟᱱᱟᱢ ᱟᱨ ᱟᱢ ᱫᱚ ᱟᱢᱤᱡ ᱯᱷᱮᱵᱟᱨᱮᱴ ᱠᱟᱱᱟᱢ᱾ ᱡᱚᱛᱚ ᱠᱷᱚᱱᱟᱜ ᱢᱟᱨᱟᱝ ᱠᱟᱛᱷᱟ ᱪᱮᱫ ᱠᱟᱱᱟ ᱵᱟᱰᱟᱭᱟᱯᱮ? ᱡᱮ ᱟᱯᱮ ᱱᱤᱡᱮᱨᱤᱱ ᱜᱟᱛᱮ ᱥᱟᱶ ᱪᱮ ᱱᱤᱡᱮᱨᱤᱱ ᱯᱷᱮᱢᱤᱞᱤ ᱢᱮᱢᱵᱟᱨ ᱥᱟᱶ ᱫᱚ ᱵᱤᱞᱠᱩᱞ ᱡᱷᱟᱹᱞ ᱨᱮ ᱟᱞᱚᱯᱮ ᱛᱟᱦᱮᱱᱟ᱾ ᱠᱚᱞ ᱟᱠᱚ ᱯᱮ ᱪᱮ ᱩᱱᱠᱩ ᱥᱟᱶ ᱧᱟᱯᱟᱢ ᱯᱮ, ᱩᱱᱠᱩ ᱥᱟᱶ ᱫᱩᱲᱩᱵ ᱛᱤᱸᱜᱩᱜ ᱯᱮ ᱟᱨ ᱨᱚᱲ ᱯᱮ, ᱠᱟᱛᱷᱟᱭ ᱯᱮ, ᱞᱟᱸᱫᱟ ᱞᱟᱯᱟᱸᱫᱟᱭ ᱯᱮ᱾ ᱡᱩᱫᱤ ᱢᱚᱱᱮ ᱨᱮ ᱵᱟᱹᱲᱤᱡ ᱠᱷᱮᱭᱟᱞ ᱛᱟᱯᱮ ᱦᱤᱡᱩᱜᱼᱟ ᱪᱮ, ᱮᱱᱠᱷᱟᱱ ᱫᱚ ᱪᱟᱞᱟᱣ ᱠᱟᱛᱮ ᱟᱭᱳ ᱵᱟᱵᱟ ᱥᱟᱶ ᱨᱚᱲ ᱯᱮ ᱟᱨ ᱴᱟᱭᱤᱴ ᱡᱳᱨ ᱥᱮ ᱦᱟᱜᱽ ᱜᱚᱫ ᱠᱟᱠᱚ ᱯᱮ᱾ ᱟᱨ ᱡᱩᱫᱤ ᱵᱟᱯᱮ ᱛᱟᱦᱮᱱᱟ ᱩᱱᱠᱩ ᱥᱟᱶ, ᱮᱱᱠᱷᱟᱱ ᱫᱚ ᱩᱱᱠᱩ ᱯᱷᱳᱱ ᱟᱠᱚ ᱯᱮ ᱟᱨ ᱵᱷᱤᱰᱤᱭᱳ ᱠᱚᱞ ᱟᱠᱚ ᱯᱮ ᱵᱟᱝᱠᱷᱟᱱ᱾ ᱟᱨ ᱩᱱᱠᱩ ᱢᱮᱛᱟ ᱠᱚᱯᱮ ᱡᱮ ᱟᱯᱮ ᱩᱱᱠᱩ ᱛᱤᱱᱟᱹᱜ ᱫᱩᱞᱟᱹᱲ ᱠᱚᱣᱟ ᱯᱮ᱾ ᱡᱟᱦᱟᱱᱟᱜ ᱜᱮ ᱱᱚᱝᱠᱟ ᱵᱟᱹᱲᱤᱡ ᱩᱭᱦᱟᱹᱨ ᱦᱤᱡᱩᱜᱼᱟ ᱪᱮ, ᱮᱱᱠᱷᱟᱱ ᱱᱤᱱᱟᱹᱜ ᱡᱟᱹᱨᱩᱲ ᱩᱭᱦᱟᱹᱨ ᱯᱮ ᱡᱮ ᱚᱲᱟᱜ ᱨᱮ ᱤᱧ ᱟᱭᱳ ᱵᱟᱵᱟ ᱡᱟᱦᱟᱸᱭ ᱦᱮᱱᱟᱜ ᱠᱤᱱᱟ, ᱪᱮ ᱤᱧ ᱨᱮᱱ ᱜᱤᱫᱽᱨᱟᱹ ᱟᱨ ᱤᱧ ᱵᱟᱹᱦᱩ ᱛᱮᱠᱚ ᱪᱮ ᱤᱧ ᱡᱟᱶᱟᱭ ᱛᱮᱠᱚ ᱦᱮᱱᱟᱜ ᱠᱚᱣᱟ, ᱩᱱᱠᱩ ᱤᱧᱟᱹᱜ ᱜᱚᱡ ᱪᱮᱦᱨᱟ ᱧᱮᱞ ᱠᱟᱛᱮ ᱪᱮᱫ ᱞᱮᱠᱟ ᱠᱚ ᱵᱩᱡᱷᱟᱹᱣᱟ? ᱴᱮᱱᱥᱚᱱ ᱠᱷᱚᱱ ᱥᱟᱺᱜᱤᱧ ᱨᱮ ᱛᱟᱦᱮᱸ ᱠᱟᱛᱮ ᱵᱟᱰᱟᱭᱟᱯᱮ ᱤᱧ ᱪᱮᱫ ᱤᱧ ᱪᱤᱠᱟᱹᱭᱟ? ᱟᱯᱮ ᱫᱚ ᱯᱟᱞᱮᱧ ᱢᱮᱱᱟ ᱯᱮ, ᱛᱤᱱᱟᱹᱜ ᱥᱴᱩᱯᱤᱰ ᱟᱭᱰᱤᱭᱟ ᱠᱟᱱᱟ, ᱵᱟᱹᱠᱤ ᱥᱟᱹᱨᱤ ᱜᱮ ᱤᱧ ᱱᱚᱣᱟᱧ ᱠᱚᱨᱟᱣ ᱟᱠᱟᱫᱼᱟ᱾ ᱟᱨ ᱵᱟᱰᱟᱭ ᱯᱮ, ᱱᱚᱣᱟ ᱟᱹᱰᱤ ᱜᱮ ᱵᱮᱥᱟ᱾ ᱤᱧ ᱫᱚ ᱥᱮᱛᱟᱜ ᱥᱮᱛᱟᱜ ᱥᱮᱨᱮᱧ ᱤᱧ ᱟᱸᱡᱚᱢᱟ, ᱚᱱᱟ ᱦᱚᱸ ᱤᱧᱟᱹᱜ ᱯᱷᱮᱵᱟᱨᱮᱴ ᱥᱚᱝ ᱟᱸᱡᱚᱢᱟᱹᱧ᱾ ᱚᱱᱟ ᱛᱮᱫᱚ ᱤᱧ ᱢᱚᱱᱮ ᱨᱮ ᱟᱹᱰᱤ ᱨᱟᱹᱥᱠᱟᱹᱧ ᱵᱩᱡᱷᱟᱹᱣᱟ ᱟᱨ ᱤᱧᱟᱹᱜ ᱜᱚᱴᱟ ᱫᱤᱱ ᱛᱤᱧ ᱟᱹᱰᱤ ᱨᱟᱹᱥᱠᱟᱹ ᱨᱟᱹᱥᱠᱤ ᱜᱮ ᱯᱟᱨᱚᱢᱚᱜᱼᱟ᱾ ᱤᱧ ᱫᱚ ᱞᱟᱡ ᱯᱮᱨᱮᱡ ᱫᱟᱠᱟᱧ ᱡᱚᱢ ᱠᱟᱜᱼᱟ ᱟᱨ ᱢᱟᱥᱛ 8 ᱠᱷᱚᱱ 10 ᱜᱷᱚᱱᱴᱟ ᱫᱷᱟᱹᱵᱤᱡ ᱤᱧ ᱡᱟᱹᱯᱤᱫ ᱠᱟᱜᱼᱟ᱾ ᱡᱟᱹᱯᱤᱫ ᱠᱟᱜ ᱠᱷᱟᱱ ᱫᱚᱧ ᱢᱚᱱᱮ ᱨᱮ ᱪᱮᱫ ᱩᱭᱦᱟᱹᱨ ᱦᱚᱸ ᱵᱟᱭ ᱦᱤᱡᱩᱜᱼᱟ ᱛᱤᱧ᱾ ᱟᱨ ᱦᱳᱭ ᱜᱟᱭᱤᱥ, ᱢᱤᱫᱴᱟᱝ ᱠᱟᱛᱷᱟ ᱟᱯᱮ ᱢᱮᱱ ᱥᱟᱱᱟᱧ ᱠᱟᱱᱟ, ᱡᱩᱫᱤ ᱟᱯᱮᱭᱟᱜ ᱡᱤᱵᱚᱱ ᱨᱮ ᱨᱟᱹᱥᱠᱟᱹ ᱦᱮᱱᱟᱜᱼᱟ, ᱮᱱᱠᱷᱟᱱ ᱫᱚ ᱟᱹᱰᱤ ᱵᱮᱥ ᱠᱟᱛᱷᱟ ᱠᱟᱱᱟ᱾ ᱵᱟᱹᱠᱤ ᱦᱚᱲᱟᱜ ᱡᱤᱵᱚᱱ ᱨᱮ ᱡᱟᱦᱟᱸ ᱫᱩᱠ ᱦᱮᱱᱟᱜᱼᱟ, ᱚᱱᱟ ᱫᱚ ᱟᱞᱚᱯᱮ ᱟᱹᱲᱤᱥᱟᱜᱼᱟ, ᱪᱮ ᱢᱟᱡᱟᱠ ᱦᱚᱸ ᱟᱞᱚᱯᱮ ᱩᱭᱦᱟᱹᱨᱟ᱾ ᱯᱷᱮᱥᱵᱩᱠ ᱨᱮ ᱡᱩᱫᱤ ᱢᱤᱫᱴᱟᱝ ᱦᱚᱲ ᱟᱹᱰᱤ ᱫᱩᱠ ᱫᱷᱟᱨᱟ ᱦᱟᱜ ᱯᱳᱥᱴ ᱮ ᱮᱢ ᱟᱠᱟᱫ, ᱮᱱᱠᱷᱟᱱ ᱫᱚ ᱩᱱᱤ ᱢᱟᱡᱟᱠ ᱟᱞᱚᱯᱮ ᱩᱲᱟᱹᱣ ᱟᱛᱟᱭᱟ, ᱵᱚᱞᱠᱤ ᱟᱯᱮ ᱩᱱᱤ ᱠᱩᱞᱤᱭᱮᱯᱮ ᱡᱮ ᱟᱢ ᱪᱮᱫ ᱩᱱᱟᱹᱜ ᱮᱢ ᱫᱩᱠ ᱟᱠᱟᱱ ᱛᱮ ᱱᱚᱝᱠᱟ ᱯᱳᱥᱴ ᱮᱢ ᱰᱟᱞᱟᱣ ᱟᱠᱟᱫᱼᱟ᱾ ᱡᱩᱫᱤ ᱟᱢ ᱩᱱᱤᱭᱟᱜ ᱯᱷᱨᱮᱱᱰ ᱞᱤᱥᱴ ᱨᱮ ᱦᱮᱱᱟᱢᱟ, ᱮᱱᱠᱷᱟᱱ ᱫᱚ ᱩᱱᱤ ᱮᱠᱪᱩᱭᱟᱞ ᱯᱷᱨᱮᱱᱰ ᱵᱮᱱᱟᱣ ᱠᱟᱛᱮ ᱫᱮᱠᱷᱟᱣ ᱢᱮ ᱟᱨ ᱩᱱᱤ ᱥᱟᱶ ᱵᱮᱥᱛᱮ ᱨᱚᱲ ᱢᱮ ᱟᱨ ᱠᱩᱞᱤᱭᱮ ᱢᱮ ᱡᱮ ᱟᱢ ᱪᱮᱫ ᱮᱢ ᱵᱤᱪᱷᱚᱠ ᱟᱠᱟᱱᱟ᱾ ᱟᱨ ᱦᱳᱭ ᱜᱟᱭᱤᱥ, ᱡᱟᱦᱟᱸᱭᱟᱜ ᱯᱨᱚᱯᱷᱟᱭᱤᱞ ᱞᱟᱛᱟᱨ ᱨᱮᱫᱚ ᱢᱤᱱ ᱠᱚᱢᱮᱱᱴᱥ ᱠᱚ ᱟᱞᱚᱯᱮ ᱮᱢᱟ, ᱡᱮ ᱡᱟᱦᱟᱸᱭᱟᱜ ᱭᱩᱴᱤᱭᱩᱵ ᱠᱚᱢᱮᱱᱴ ᱨᱮᱦᱚᱸ ᱢᱤᱱ ᱠᱚᱢᱮᱱᱴᱥ ᱟᱞᱚ ᱮᱢᱟ ᱯᱮ, ᱪᱤᱠᱟᱹᱛᱮ ᱠᱤ ᱚᱱᱟᱛᱮ ᱩᱱᱤᱭᱟᱜ ᱢᱮᱱᱴᱟᱞ ᱦᱮᱞᱛᱷ ᱨᱮ ᱟᱹᱰᱤ ᱮᱯᱷᱮᱠᱴ ᱯᱟᱲᱟᱜᱼᱟ, ᱡᱟᱦᱟᱸ ᱟᱵᱚ ᱴᱷᱤᱠᱟᱹ ᱦᱚᱸ ᱵᱟᱵᱚᱱ ᱫᱟᱲᱮᱭᱟᱜᱼᱟ᱾ ᱪᱤᱠᱟᱹᱛᱮ ᱠᱤ ᱩᱱᱤ ᱦᱚᱸ ᱢᱤᱫᱴᱟᱝ ᱦᱚᱲ ᱜᱮ ᱠᱟᱱᱟᱭ ᱟᱨ ᱩᱱᱤᱭᱟᱜ ᱦᱚᱸ ᱢᱚᱱᱮ ᱦᱮᱱᱟᱜᱼᱟ ᱡᱟᱦᱟᱸ ᱦᱟᱹᱥᱩᱣᱟ᱾ ᱡᱩᱫᱤ ᱱᱚᱣᱟ ᱛᱩᱞᱩᱡ ᱦᱚᱸ ᱟᱯᱮᱭᱟᱜ ᱯᱨᱚᱵᱞᱮᱢ ᱵᱟᱭ ᱥᱚᱞᱵᱷᱚᱜ ᱠᱟᱱᱟ, ᱮᱱᱠᱷᱟᱱ ᱫᱚ ᱵᱮᱡᱷᱤᱡᱷᱟᱹᱠ ᱟᱯᱮ ᱰᱚᱠᱴᱚᱨ ᱴᱷᱮᱱ ᱪᱟᱞᱟᱜ ᱯᱮ᱾ ᱢᱮᱱᱴᱟᱞ ᱦᱮᱞᱛᱷ ᱨᱮᱱ ᱦᱚᱸ ᱰᱚᱠᱴᱚᱨ ᱦᱮᱱᱟᱜ ᱠᱚᱣᱟ, ᱡᱟᱦᱟᱸ ᱞᱮᱠᱟ ᱥᱟᱭᱠᱤᱭᱟᱴᱨᱤᱥᱴ, ᱥᱟᱭᱠᱳᱞᱚᱡᱤᱥᱴ ᱪᱮ ᱠᱟᱣᱩᱱᱥᱮᱞᱚᱨ᱾ ᱩᱱᱠᱩ ᱴᱷᱮᱱ ᱪᱟᱞᱟᱜ ᱯᱮ ᱟᱨ ᱩᱱᱠᱩ ᱟᱯᱮᱭᱟᱜ ᱯᱨᱚᱵᱞᱮᱢ ᱞᱟᱹᱭ ᱟᱠᱚ ᱯᱮ ᱟᱨ ᱩᱱᱠᱩ ᱟᱯᱮ ᱟᱹᱰᱤ ᱱᱟᱯᱟᱭ ᱦᱮᱞᱯ ᱫᱟᱲᱮᱭᱟᱯᱮᱭᱟ ᱠᱚ᱾ ᱟᱨ ᱱᱚᱣᱟ ᱨᱮᱫᱚ ᱞᱟᱡᱟ ᱠᱟᱛᱷᱟ ᱫᱚ ᱪᱮᱫ ᱦᱚᱸ ᱵᱟᱝ ᱠᱟᱱᱟ᱾ जिंदगी जीने के लिए होती है, इसे बोझ ना बनाइए, क्योंकि प्रॉब्लम तो सबके पास ही होती है, बस इसे सॉर्ट आउट करने की ज़रूरत होती है, क्योंकि हर मुश्किल का या हर प्रॉब्लम का सॉल्यूशन कहीं ना कहीं ज़रूर है। जैसे खुशियाँ बांटती है, वैसे गम भी बांट के देखिए, क्या पता सामने वाला आपको खुशियों से भरा बैग ही दे दे। इसीलिए अपने फैमिली और फ्रेंड से बात कीजिए और अपना दुख बांटिए। ᱛᱚᱵᱮ ᱢᱩᱪᱟᱹᱫ ᱨᱮᱫᱚ ᱤᱧ ᱱᱤᱱᱟᱹᱜ ᱜᱤᱧ ᱢᱮᱛᱟ ᱯᱮᱭᱟ ᱡᱮ ᱡᱤᱵᱚᱱ ᱨᱮ ᱡᱟᱦᱟᱱᱟᱜ ᱜᱮ ᱦᱩᱭᱮᱱ, ᱡᱟᱦᱟᱸ ᱛᱤᱱᱟᱹᱜ ᱢᱟᱨᱟᱝ ᱯᱨᱚᱵᱞᱮᱢ ᱜᱮ ᱦᱮᱡ ᱮᱱ, ᱟᱯᱮ ᱱᱤᱭᱟᱹ ᱩᱭᱦᱟᱹᱨ ᱠᱟᱜ ᱯᱮ ᱡᱮ ᱟᱯᱮᱭᱟᱜ ᱡᱤᱵᱚᱱ ᱠᱷᱚᱱ ᱢᱟᱨᱟᱝ ᱫᱚ ᱪᱮᱫ ᱦᱚᱸ ᱵᱟᱝ ᱠᱟᱱᱟ᱾ ᱠᱟᱹᱴᱤᱡ ᱫᱷᱟᱨᱟ ᱫᱩᱠ ᱫᱚ ᱦᱤᱡᱩᱜ ᱜᱮᱭᱟ, ᱵᱟᱹᱠᱤ ᱚᱱᱟ ᱫᱚ ᱥᱟᱦᱟᱣ ᱯᱮ᱾ ᱥᱚᱸᱜᱮ ᱫᱚ ᱢᱚᱱᱮ ᱟᱞᱚᱯᱮ ᱵᱤᱪᱷᱳᱠ ᱜᱚᱫᱟ᱾ ᱟᱨ ᱮᱠᱞᱟ ᱫᱚ ᱵᱤᱞᱠᱩᱞ ᱟᱞᱚ ᱛᱟᱦᱮᱱᱟᱯᱮ᱾ ᱟᱯᱮ ᱨᱮᱱ ᱜᱟᱛᱮ ᱥᱟᱶ, ᱚᱲᱟᱜ ᱦᱚᱲ ᱥᱟᱶ ᱜᱟᱞᱢᱟᱨᱟᱣ ᱯᱮ, ᱨᱚᱲ ᱯᱮ, ᱞᱟᱯᱟᱱᱫᱟᱭ ᱯᱮ ᱟᱨ ᱨᱟᱹᱥᱠᱟᱹ ᱨᱮᱜᱮ ᱛᱟᱦᱮᱱ ᱯᱮ᱾ ᱟᱨ ᱡᱚᱛᱚ ᱠᱷᱚᱱᱟᱜ ᱢᱟᱨᱟᱝ ᱤᱧᱟᱹᱜ ᱥᱟᱡᱮᱥᱚᱱ ᱟᱸᱡᱚᱢᱟᱯᱮ, ᱟᱯᱮ ᱪᱮᱫ ᱠᱟᱛᱷᱟ ᱦᱤᱲᱤᱧ ᱯᱮ᱾ ᱡᱟᱦᱟᱱᱟᱜ ᱜᱮ ᱦᱩᱭᱮᱱ ᱡᱤᱵᱚᱱ ᱨᱮ, ᱚᱱᱟ ᱦᱤᱲᱤᱧ ᱯᱮ ᱟᱨ ᱞᱟᱦᱟ ᱤᱫᱤᱜ ᱯᱮ᱾ ᱨᱟᱹᱥᱠᱟᱹ ᱨᱮᱜᱮ ᱯᱮ ᱛᱟᱦᱮᱱᱟ᱾ ᱪᱤᱠᱟᱹᱛᱮ ᱠᱤ ᱚᱱᱟ ᱡᱤᱱᱤᱥ ᱡᱟᱦᱟᱸ ᱦᱩᱭᱱᱟ, ᱚᱱᱟ ᱫᱚᱦᱲᱟ ᱵᱟᱭ ᱦᱮᱡ ᱨᱩᱣᱟᱹᱲᱚᱜᱼᱟ᱾ ᱵᱟᱹᱠᱤ ᱤᱱᱟᱹᱜ ᱜᱮᱨᱮᱱᱴᱤ ᱦᱮᱱᱟᱜᱼᱟ ᱡᱮ ᱡᱟᱦᱟᱸ ᱦᱤᱡᱩᱜ ᱞᱟᱹᱜᱤᱫ, ᱚᱱᱟ ᱫᱚ ᱟᱹᱰᱤ ᱜᱮ ᱵᱮᱥ ᱛᱟᱦᱮᱱᱟ᱾ ᱟᱨ ᱚᱱᱟ ᱵᱮᱥ ᱚᱪᱚ ᱞᱟᱹᱜᱤᱫ ᱟᱯᱮᱭᱟᱜ ᱵᱮᱥ ᱛᱟᱦᱮᱸ ᱞᱟᱹᱠᱛᱤᱭᱟ᱾ ᱚᱱᱟ ᱪᱤᱠᱟᱹ ᱨᱟᱹᱥᱠᱟᱹ ᱨᱮᱜᱮ ᱛᱟᱦᱮᱱ ᱯᱮ᱾ ᱢᱟ ᱛᱚᱵᱮ ᱱᱚᱣᱟ ᱵᱷᱤᱰᱤᱭᱳ ᱟᱯᱮ ᱨᱮᱱ ᱜᱟᱛᱮ ᱥᱟᱶ ᱥᱮᱭᱟᱨ ᱯᱮ᱾ ᱟᱨ ᱡᱩᱫᱤ ᱱᱚᱣᱟ ᱵᱷᱤᱰᱤᱭᱳ ᱛᱮ ᱡᱟᱦᱟᱸᱭ ᱦᱚᱸ ᱠᱟᱹᱡ ᱫᱷᱟᱨᱟ ᱦᱮᱞᱯ ᱯᱮ ᱧᱟᱢ ᱟᱠᱟᱫᱼᱟ ᱪᱮ, ᱮᱱᱠᱷᱟᱱ ᱱᱚᱣᱟ ᱵᱷᱤᱰᱤᱭᱳ ᱵᱮᱱᱟᱣ ᱨᱮᱭᱟᱜ ᱤᱧᱟᱹᱜ ᱢᱚᱠᱥᱚᱫ ᱫᱚ ᱠᱚᱢᱯᱞᱤᱴ ᱮᱱᱟ᱾ ᱢᱟ ᱛᱚᱵᱮ ᱡᱚᱦᱟᱨ ᱜᱮ᱾